ᱯᱳᱭᱞᱳ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧ ᱦᱚᱸ ᱱᱟᱜ ᱦᱚᱞᱟ ᱡᱟᱦᱟᱸ ᱨᱮ ᱵᱚᱞ ᱮᱱᱮᱡ ᱵᱚᱱ ᱦᱮᱡ ᱞᱮᱱᱟ, ᱚᱸᱰᱮ ᱜᱮᱵᱚᱱ ᱦᱮᱡ ᱟᱠᱟᱱᱟ, ᱵᱟᱠᱷᱟᱱ ᱡᱚᱡᱚᱰᱤ ᱦᱚᱸᱠᱚ ᱢᱮᱱ ᱜᱮᱭᱟ᱾ ᱟᱨ ᱚᱸᱰᱮ ᱜᱮ ᱛᱮᱦᱮᱧ ᱫᱚ ᱱᱟᱜ ᱯᱷᱟᱭᱱᱮᱞ ᱠᱟᱱᱟ, ᱟᱫᱚ ᱪᱮᱫ ᱞᱮᱠᱟ ᱮᱱᱮᱡ ᱠᱚ ᱦᱩᱭᱩᱜ ᱠᱟᱱᱟ, ᱚᱱᱟ ᱠᱚᱵᱚᱱ ᱧᱮᱞᱟ᱾ ᱟᱨ ᱚᱠᱚᱭ ᱠᱚ ᱯᱨᱟᱭᱤᱡᱽ ᱠᱚᱠᱚ ᱦᱚᱠᱫᱟᱨᱚᱜ ᱠᱟᱱᱟ, ᱡᱩᱫᱤ ᱚᱠᱛᱚ ᱠᱚᱵᱚᱱ ᱧᱟᱢᱟ, ᱤᱱᱟᱹᱜ ᱜᱷᱟᱹᱲᱤᱡ ᱫᱚᱵᱚ ᱛᱟᱦᱮᱱᱟ, ᱮᱱᱠᱷᱟᱱ ᱫᱚ ᱱᱟᱜ ᱤᱧ ᱫᱮᱠᱷᱟᱣ ᱠᱚᱣᱟ ᱩᱱᱠᱩ ᱦᱚᱸ᱾ ᱟᱨ ᱫᱮᱞᱟ ᱵᱚᱱ ᱧᱮᱞ ᱞᱮᱜᱮ ᱛᱚᱵᱮ ᱱᱤᱛᱚᱜ᱾ ତୀବ୍ର ଗତିରେ ବଲ୍ ଡ୍ରିବଲ୍ କରୁଛନ୍ତି ପାପି। ସୁନ୍ଦର ସୁଯୋଗ ହେଇପାରେ। ସୁନ୍ଦର ସୁଯୋଗ ହେଇପାରେ। ଏବଂ ଚାରି ପାଞ୍ଚ ଜଣ ଖେଳାଳିଙ୍କୁ ବିଟ୍ କଲା ପରେ ବାପି ଯୋଉ ଭଳିଆ ଭାବେ ସିଏ ବଲଟିକୁ ନେଟ୍ ମଧ୍ୟରେ ପ୍ରବେଶ କରିଥିଲେ, प्रशंसनीय। के लिए प्रयास रिलीज किया गया है, परंतु पुनः 3 नंबर के खिलाड़ी टीम की तरफ से कान्हा टाउन और कान्हा यहाँ पर गेंद को ड्रिबल करते हुए अपने साथी के लिए गेंद को सरकाता हुआ और प्रयास बेहतरीन यहाँ पर सुंदर, प्रयास बेहतरीन यहाँ पर सुंदर। यहाँ पर होपन कोड़ा के लिए गेंद और होपन कोड़ा गेंद को होल्ड करते हुए बैक पास में कालेश्वर के लिए। और छीना झपटी के क्रम में यहाँ पर गेंद को छीनने में कामयाब जर्सी नंबर 2 टीम की तरफ से मीकू। मीकू यहाँ पर शॉट। ᱟᱹᱰᱤ ᱥᱴᱩᱪᱤ ᱞᱮᱠᱟ ᱛᱤᱸᱜᱩᱭᱮᱱ ᱫᱚ᱾ ᱵᱟᱯᱤ ᱵᱚᱞ ᱠᱤᱱ ᱧᱟᱢ ᱠᱮᱫᱮᱭᱟ᱾ ᱟᱨ ᱫᱚᱦᱲᱟ ᱛᱮ ᱢᱩᱱᱩ ᱞᱟᱹᱜᱤᱫ ᱫᱚ ᱵᱚᱞ᱾ ᱤᱥ᱾ ᱵᱷᱟᱴᱩ ᱞᱟᱹᱜᱤᱫ ᱫᱚ ᱵᱚᱞ ᱛᱟᱦᱮᱸ ᱠᱟᱱᱟ᱾ ᱱᱟᱯᱟᱭ ᱰᱨᱤᱵᱞᱤᱝ᱾ ᱢᱤᱠᱩ ᱵᱚᱞ ᱠᱤᱱ ᱧᱟᱢ ᱟᱠᱟᱫᱮᱭᱟ᱾ ᱵᱮᱠ ᱯᱟᱥ ᱫᱚᱦᱲᱟ ᱛᱮ ᱵᱚᱞ ᱨᱤᱞᱤᱡᱽ ᱞᱮᱱ ᱛᱟᱦᱮᱸ ᱠᱟᱱᱟ᱾ ᱟᱨ ᱛᱚ ᱡᱚᱡᱚᱢ ᱯᱟᱥᱴᱟ ᱠᱷᱚᱱ ᱫᱚᱦᱲᱟ ᱛᱮ ᱠᱨᱚᱥ ᱦᱮᱡ ᱟᱠᱟᱱᱟ᱾ ᱦᱩᱴᱤᱡ ᱫᱟᱨᱟᱢ ᱠᱮᱫᱮᱭᱟ ᱠᱤᱱ᱾ ᱵᱟᱝ ᱪᱟᱞᱟᱣ ᱟᱠᱟᱱ ᱜᱮᱭᱟ᱾ ᱛᱚᱵᱮ ᱵᱚᱞ ᱪᱟᱞᱟᱣ ᱠᱟᱱᱟ ᱜᱳᱞ ᱞᱟᱭᱤᱱ ᱠᱷᱚᱱ᱾ ᱱᱤᱛᱚᱜ ᱫᱚ ᱵᱮᱱᱟᱣ ᱪᱟᱵᱟ ᱠᱮᱫ᱾ ᱱᱤᱛᱚᱜ ᱫᱚ ᱵᱮᱱᱟᱣ ᱪᱟᱵᱟ ᱵᱟᱯᱤ ᱟᱨ ᱠᱮ ᱢᱟᱱᱴᱩ ᱞᱟᱹᱜᱤᱫ ᱛᱮ ᱵᱚᱞ᱾ ᱵᱟᱯᱤ ᱵᱚᱞ ᱠᱤᱱ ᱧᱟᱢ ᱠᱮᱫᱮᱭᱟ᱾ ᱟᱨ ᱛᱟᱠ ᱦᱩᱭ ᱫᱟᱲᱮᱭᱟᱜᱼᱟ ᱱᱚᱰᱮ᱾ ᱞᱚᱠᱢᱟ ᱴᱷᱮᱱ ᱯᱮ ᱪᱟᱞᱟᱜᱼᱟ᱾ ᱟᱨ ᱢᱮᱨᱚᱢ ᱠᱚ ᱞᱚᱠᱢᱟ ᱴᱷᱮᱱ ᱯᱮ ᱪᱟᱞᱟᱜᱼᱟ᱾ ᱟᱨᱦᱚᱸ ᱜᱳᱞ᱾ ᱟᱨ ᱱᱚᱣᱟ ᱢᱮᱪ ᱡᱟᱦᱟᱸ ᱵᱚᱱ ᱧᱮᱞ ᱠᱮᱜᱼᱟ, ᱱᱚᱣᱟ ᱫᱚ ᱵᱟᱱᱟ ᱦᱚᱲ ᱠᱤᱱ ᱜᱚᱯᱚᱞ ᱟᱠᱟᱱᱟ᱾ ᱵᱟᱱᱟᱨ ᱯᱟᱥᱴᱟ, ᱱᱤᱠᱷᱤᱞ FC ᱟᱨ ᱡᱟᱢᱫᱟ X, ᱡᱟᱢᱫᱟ 9 ᱱᱤᱪᱮ, ᱵᱟᱱᱟᱨ ᱠᱤᱱ ᱜᱚᱯᱚᱞ ᱨᱩᱣᱟᱹᱲ ᱟᱠᱟᱱᱟ᱾ ᱟᱨ ᱤᱱᱟᱹ ᱯᱚᱨᱮ ᱟᱨᱦᱚᱸ ᱵᱚᱱ ᱧᱮᱞᱮᱜᱼᱟ ᱱᱟᱜ ᱪᱮᱫ ᱞᱮᱠᱟ᱾ ᱟᱨᱦᱚᱸ ᱱᱤᱠᱷᱤᱞᱮ ᱜᱳᱞ ᱦᱚᱪᱚᱭᱮᱱᱟ᱾ ᱟᱹᱰᱤ ᱰᱷᱮᱨ ᱜᱳᱞ, ᱟᱹᱰᱤ ᱰᱷᱮᱨ ᱫᱚ ᱛᱤᱱᱟᱹᱜ ᱜᱳᱞ ᱮᱱᱟ? ᱛᱤᱱᱟᱹᱜ ᱠᱟᱠᱟ ᱜᱳᱞ ᱮᱱᱟ? ᱵᱟᱨᱭᱟ᱾ ᱯᱮᱭᱟ, ᱯᱮᱭᱟ᱾ ᱦᱮᱸ? ᱯᱮᱭᱟ? ᱟᱨᱦᱚᱸ ᱱᱤᱠᱷᱤᱞᱮ ᱜᱳᱞ ᱦᱚᱪᱚᱭᱮᱱᱟ᱾ ᱢᱤᱫᱴᱤᱡ ᱠᱚ ᱦᱟᱞᱟ ᱨᱩᱣᱟᱹᱲ ᱞᱟᱜᱼᱟ, ᱟᱨᱦᱚᱸ ᱢᱤᱫᱴᱤᱡ ᱠᱚ ᱮᱢ ᱨᱩᱣᱟᱹᱲᱟᱫ ᱠᱚᱣᱟ᱾ प्लेटफॉर्म पे आ चुकी है फ्रीडम फाइटर टीम और यहाँ पे पूरा तेरी ग्रीन फाल्कन और इसी के साथ समय की परिसमाप्ति। रायसन जर्सी नंबर 2, राम जर्सी नंबर 8, सुशांत जर्सी नंबर 10 और मनोज जर्सी नंबर 4। यहाँ पर आशीष के लिए गेंद। बॉडी में क्लोज था। ये हैंडबॉल नहीं, बॉल हैंड है। सही डिसीजन रवि जी के द्वारा। बुधेश्वर मार्डी। अरे! कमाल का डिसीजन। ᱦᱚᱲᱢᱚ ᱥᱟᱞᱟᱜ ᱡᱩᱫᱤ ᱛᱤ ᱢᱮᱥᱟ ᱛᱟᱦᱮᱱᱟ, ᱠᱞᱳᱡᱽ ᱛᱟᱦᱮᱱᱟ, ᱟᱨ ᱵᱚᱞᱮ ᱵᱟᱡᱟᱣᱟ ᱛᱤ ᱨᱮ, ᱚᱱᱟ ᱫᱚ ᱦᱮᱱᱰᱵᱚᱞ ᱢᱮᱱᱛᱮ ᱵᱟᱝ ᱥᱟᱵᱚᱜᱚᱜᱼᱟ᱾ ᱟᱨ ᱚᱱᱟ ᱰᱤᱥᱤᱡᱚᱱ ᱠᱤᱱ ᱮᱢ ᱟᱠᱟᱫᱼᱟ ᱨᱟᱡᱮᱥ᱾ ᱨᱟᱡᱮᱥ ᱵᱚᱞ ᱠᱤᱱ ᱧᱟᱢ ᱠᱮᱫᱟ, ᱱᱟᱯᱟᱭ ᱥᱚᱴ᱾ ᱢᱮᱱᱠᱷᱟᱱ ᱦᱟᱢᱞᱟ ᱱᱚᱰᱮ ᱜᱳᱯᱟᱞ ᱞᱟᱹᱜᱤᱫ᱾ ᱜᱳᱞᱠᱤᱯᱟᱨ ᱯᱚᱡᱤᱥᱚᱱ ᱠᱤᱱ ᱟᱫ ᱞᱮᱫ ᱛᱟᱦᱮᱸ ᱠᱟᱱᱟ᱾ ᱡᱩᱫᱤ ᱵᱚᱞ ᱠᱤᱱ ᱨᱤᱥᱤᱵᱷ ᱧᱟᱢ ᱠᱮᱭᱟ ᱦᱩᱱᱟᱹᱝ ᱥᱩᱥᱟᱱᱛ, ᱟᱹᱰᱤ ᱢᱟᱨᱟᱝ ᱛᱟᱦᱟᱞᱠᱟ ᱦᱩᱭ ᱠᱚᱜᱼᱟ ᱦᱩᱱᱟᱹᱝ᱾ ᱱᱤᱛᱚᱝ ᱡᱚᱡᱚᱢ ᱯᱟᱥᱴᱟ ᱠᱷᱚᱱ ᱵᱚᱞ ᱠᱤᱱ ᱧᱟᱢ ᱠᱟᱫᱟ ᱥᱩᱠᱞᱟᱞ᱾ ᱵᱚᱞ ᱠᱤᱱ ᱨᱤᱞᱤᱡᱽ ᱠᱮᱫᱟ᱾ ᱵᱚᱞ ᱨᱮᱭᱟᱜ ᱰᱤᱯᱷᱞᱮᱠᱥᱚᱱ᱾ ᱵᱚᱞ ᱠᱤᱱ ᱨᱤᱞᱤᱡᱽ ᱠᱮᱫᱟ᱾ ᱟᱨ ᱱᱤᱛᱚᱝ ᱵᱟᱹᱭ ᱵᱟᱹᱭ ᱛᱮ ᱵᱚᱞ ᱧᱟᱢ ᱛᱟᱭᱚᱢ ᱨᱟᱭᱥᱮᱱ ᱵᱚᱞ ᱠᱤᱱ ᱰᱨᱤᱵᱮᱞ ᱠᱟᱛᱮ ᱵᱚᱞ ᱠᱤᱱ ᱦᱳᱞᱰ ᱠᱮᱫᱮᱭᱟ᱾ ᱟᱪᱪᱷᱟ, ᱱᱟᱛᱮ, ᱱᱟᱛᱮᱭᱟ᱾ ᱦᱮᱸ, ᱵᱤᱡᱚᱭ, ᱵᱤᱡᱚᱭ᱾ ᱢᱟᱲᱟᱝ ᱪᱟᱞᱟᱜ ᱯᱮ, ᱢᱟᱲᱟᱝ ᱪᱟᱞᱟᱜ᱾ ᱨᱟᱡᱮᱥ ᱵᱚᱞ ᱠᱤᱱ ᱧᱟᱢ ᱠᱮᱫᱮᱭᱟ᱾ ᱟᱨ नाइन स्टार टीम के खिलाड़ी और इसी बीच पुनः गेंद को कंट्रोल करते हुए अपने साथी छुटू के लिए। छुटू धीरे धीरे बाएं छोर से हमला बोलने की तैयारी। छुटू एक स्किलफुल खिलाड़ी है, तकनीक के सहारे खेलते हैं। यहाँ पर राजेश, राजेश ने गेंद को प्राप्त करने के बाद गेंद प्रदान किया अपने साथी दीपू के लिए। दीपू, दीपू ने क्रॉस डाला है और इसी बीच पुनः नाइन स्टार टीम के खिलाड़ी। पहला हाफ का खेल, गेंद छीनने में कामयाब सुशांत और सुशांत ने गेंद सरकाया रायसेन के लिए और यहाँ पर छुटू, छुटू, पुनः छुटू के लिए गेंद। और यहाँ पर जवाबी हमला। अरे! लेकिन थोड़ी सी चूक, खतरा टली नहीं है। दो तीन खिलाड़ी को बीट करने के लिए प्रयास। यहाँ पर 6 नंबर के खिलाड़ी टर्न जरूर लिए थे 10 नंबर के खिलाड़ी टीम की तरफ से पांडु। ᱫᱚᱦᱲᱟ ᱛᱮ ᱱᱤᱡᱮᱨᱟᱜ ᱠᱟᱵᱽᱡᱟ ᱨᱮ ᱤᱫᱤ ᱟᱠᱟᱫᱮᱭᱟ ᱢᱩᱨᱢᱩ ᱴᱤᱢ᱾ ᱜᱟᱛᱮ ᱠᱚᱲᱟ ᱮᱢ ᱞᱟᱹᱜᱤᱫ ᱛᱮ ᱨᱤᱠᱟᱹ ᱛᱟᱦᱮᱸ ᱠᱟᱱᱟ, ᱢᱮᱱᱠᱷᱟᱱ ᱛᱮᱭᱟᱨ ᱵᱤᱱ ᱛᱟᱦᱮᱱᱟ᱾ ᱟᱹᱵᱤᱱ ᱫᱚ ᱠᱟᱱᱟ ᱵᱤᱱ ᱨᱟᱹᱜᱷᱩ FC बनाम फ्रीडम फाइटर। जी हाँ, बिल्कुल, इसके बाद वाले मुकाबला के लिए तैयार रहेंगे रघु FC बनाम फ्रीडम फाइटर। इसी बीच यहाँ पर गेंद को कंट्रोल करते हुए मुर्मू टीम के खिलाड़ी, मुर्मू टीम के लिए मौका बन सकता है। यहाँ पर विसिल गूंजी है, रॉन्ग टैकल और फ्री बनता हुआ, और इस मौके को गोल में तब्दील करने के लिए क्या कुछ करेंगे, देखने वाली बात। मौका निश्चित रूप से, कमाल का शॉट और गेंद ब्लॉक हुई है। ड्यूटी नहीं है। इसी बीच यहाँ पर पातेपानी टीम के खिलाड़ी धीरे धीरे अपने साथी को गेंद प्रदान करते हुए एक लाजवाब रणनीति के तहत गेंद को छीनने में कामयाब। मुर्मू स्टार गेंद को कोशिश करता हुआ लेफ्ट किक और ये नियंत्रण से बाहर। ᱛᱚ ᱠᱷᱮᱞ ᱠᱚᱢᱟ ᱪᱟᱵᱟᱭᱮᱱᱟ ᱟᱨ ᱵᱤᱪ ᱨᱮ ᱵᱟᱵᱚ ᱛᱟᱦᱮᱸ ᱞᱮᱱᱟ, ᱚᱱᱟ ᱟᱹᱰᱤ ᱢᱚᱡᱟ ᱵᱟᱭ ᱢᱚᱡᱟ ᱞᱮᱱᱟ᱾ ᱟᱨ ᱱᱤᱛᱚᱜ ᱵᱚᱱ ᱪᱟᱞᱟᱜᱼᱟ ᱢᱟᱨᱠᱮᱴ ᱠᱚ ᱫᱟᱬᱟ ᱧᱚᱜᱟ, ᱢᱟᱨᱠᱮᱴ ᱥᱮᱫ ᱠᱚᱵᱚ ᱫᱟᱬᱟᱭᱟ ᱟᱨ ᱪᱮᱫ ᱞᱮᱠᱟ ᱢᱟᱨᱠᱮᱴ ᱠᱚ ᱵᱷᱤᱲ᱾ ᱛᱤᱱᱟᱹᱜ ᱦᱚᱲ ᱠᱟᱱᱟ ᱚᱱᱟ? ᱧᱮᱞ ᱧᱚᱜ ᱦᱩᱭᱩᱜᱼᱟ ᱛᱮ᱾ 20,000, 15,000, 35,000 ᱵᱤᱱ ᱦᱟᱛ ᱧᱟᱢ ᱟᱠᱟᱫᱼᱟ᱾ ᱛᱚ ᱴᱤᱢ ᱨᱮᱱ ᱠᱚᱲᱟ ᱠᱚ ᱪᱮᱫ ᱞᱮᱠᱟ ᱵᱤᱱ ᱥᱟᱯᱲᱟᱣ ᱞᱮᱫ ᱠᱚᱣᱟ, ᱪᱮᱫ ᱞᱮᱠᱟ ᱥᱮᱛᱟᱜ ᱟᱹᱭᱩᱵ ᱯᱮ ᱯᱨᱮᱠᱴᱤᱥ ᱮᱜᱼᱟ, ᱡᱟᱦᱟᱸ ᱯᱚᱨᱮ ᱜᱮ 5 ᱥᱮᱠᱮᱱᱰ ᱟᱯᱮᱭᱟᱜ ᱦᱟᱛ ᱨᱮᱜᱮ ᱪᱟᱞᱟᱣ ᱮᱱᱟ᱾ ᱦᱮᱞᱳ, ᱦᱮᱞᱳ, ᱴᱷᱤᱠ᱾ ᱟᱹᱰᱤ ᱟᱹᱰᱤ ᱥᱟᱨᱦᱟᱣ᱾ ᱡᱚᱠᱷᱚᱱ ᱵᱤᱱ ᱠᱩᱞᱤ ᱠᱮᱫ, ᱟᱹᱞᱤᱧ ᱦᱚᱸᱞᱤᱧ ᱞᱟᱹᱭ ᱥᱚᱫᱚᱨᱟ᱾ ᱟᱨ ᱴᱤᱢ ᱨᱮᱱ ᱠᱚᱲᱟ ᱠᱚᱫᱚ ᱟᱹᱰᱤ ᱢᱟᱲᱟᱝ ᱠᱷᱚᱱ ᱜᱮ ᱱᱚᱰᱮ ᱴᱟᱨᱜᱮᱴ ᱛᱟᱞᱮ ᱛᱟᱦᱮᱸ ᱞᱮᱱᱟ, ᱟᱨ ᱟᱹᱰᱤ ᱠᱩᱨᱩᱢᱩᱴᱩ ᱜᱮᱞᱮ ᱨᱮᱰᱤ ᱞᱮᱱᱟ ᱛᱟᱦᱮᱸᱫ ᱱᱚᱰᱮ ᱞᱟᱹᱜᱤᱫ ᱛᱮᱫᱚ᱾ ᱟᱨ ᱚᱱᱟ ᱤᱫᱤ ᱛᱮᱜᱮ ᱛᱮᱦᱮᱧ ᱱᱤᱱᱟᱹᱜ, ᱢᱟᱱᱮ, ᱯᱷᱟᱥᱴ ᱥᱮᱠᱮᱱᱰ ᱵᱟᱱᱟᱨ ᱟᱞᱮ ᱯᱨᱟᱭᱤᱡᱽ ᱞᱮ ᱧᱟᱢ ᱟᱠᱟᱫᱟ, ᱚᱱᱟ ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ᱾ ᱟᱹᱰᱤ ᱟᱹᱰᱤ ᱥᱟᱨᱦᱟᱣ᱾ ᱟᱨ ᱱᱚᱣᱟ ᱥᱤᱨᱯᱟᱹ ᱪᱟᱞ ᱞᱟᱹᱜᱤᱫ ᱞᱤᱧ ᱦᱚᱦᱚ ᱟᱹᱠᱤᱱᱟ ᱟᱵᱚ ᱛᱮᱦᱮᱧ ᱡᱟᱦᱟᱸᱭ ᱢᱟᱨᱟᱝ ᱜᱚᱢᱠᱮ ᱞᱮᱠᱟᱛᱮ ᱥᱮᱴᱮᱨ ᱢᱮᱱᱟᱜ ᱠᱤᱱᱟ, ᱢᱟᱱᱚᱛᱟᱱ ᱫᱤᱱᱮᱥ ᱪᱚᱱᱫᱨᱚ ᱢᱟᱦᱟᱛᱚ ᱜᱚᱢᱠᱮ ᱛᱟᱹᱠᱤᱱ, ᱥᱟᱢᱵᱟᱫᱤᱠ ᱠᱟᱱᱟ ᱠᱤᱱ, ᱨᱤᱯᱳᱨᱴᱟᱨ ᱠᱟᱱᱟ ᱠᱤᱱ, ᱟᱹᱠᱤᱱᱟᱜ ᱥᱟᱹᱜᱩᱱ ᱛᱤ ᱛᱮ ᱱᱚᱣᱟ 15,000 ᱴᱟᱠᱟ ᱨᱮᱭᱟᱜ ᱥᱤᱨᱯᱟᱹ ᱵᱚᱱ ᱪᱟᱞ ᱦᱚᱪᱚᱭᱮᱫᱼᱟ᱾ Thank you. ᱟᱹᱰᱤ ᱟᱹᱰᱤ ᱥᱟᱨᱦᱟᱣ᱾ ᱱᱤᱛᱚᱜ ᱮᱛᱚᱦᱚᱵ ᱥᱤᱨᱯᱟᱹ ᱞᱟᱹᱜᱤᱫ ᱛᱮ ᱫᱟᱨᱟᱢ ᱫᱟᱲᱮᱭᱟᱵᱚᱱ ᱡᱚᱢ ᱦᱩᱭᱩᱜ ᱢᱟ᱾ ᱫᱚᱦᱲᱟ ᱛᱮ ᱨᱩᱛ ᱠᱷᱩᱰᱩ ᱴᱤᱢ ᱠᱮᱯᱴᱮᱱ, ᱨᱩᱛ ᱠᱷᱩᱰᱩ ᱴᱤᱢ ᱠᱮᱯᱴᱮᱱ, ᱨᱩᱛ ᱠᱷᱩᱰᱩ ᱴᱤᱢ᱾ ᱟᱨ ᱛᱮᱦᱮᱧ ᱪᱟᱢᱯᱤᱭᱟᱱ ᱟᱠᱟᱱᱟ ᱵᱤᱱ᱾ ᱟᱨ ᱪᱟᱢᱯᱤᱭᱟᱱ ᱯᱚᱨᱮ ᱟᱹᱵᱤᱱᱟᱜ ᱢᱚᱱᱮ ᱨᱮᱭᱟᱜ ᱨᱟᱹᱥᱠᱟᱹ ᱪᱮᱫ ᱞᱮᱠᱟ? ᱵᱟᱱ ᱜᱟᱰᱟ ᱫᱟᱜ ᱞᱮᱠᱟ ᱦᱟᱱᱟ ᱠᱟᱛᱷᱟ ᱱᱟᱣᱟ ᱠᱟᱛᱷᱟ ᱪᱷᱤᱞᱠᱟᱹ ᱪᱷᱤᱞᱠᱤ ᱠᱟᱱᱟ᱾ ᱟᱹᱰᱤ ᱟᱹᱰᱤ ᱥᱟᱨᱦᱟᱣ, ᱡᱚᱛᱚ ᱠᱚᱜᱮ ᱡᱚᱦᱟᱨ᱾ ᱯᱨᱟᱭᱤᱡᱽ ᱮᱢ ᱧᱟᱢ ᱞᱮᱠᱷᱟᱱ ᱡᱚᱛᱚ ᱦᱚᱲ ᱜᱮᱢ ᱨᱟᱹᱥᱠᱟᱹᱜ ᱜᱮᱭᱟ, ᱛᱚᱵᱮ ᱮᱛᱚᱦᱚᱵ ᱥᱤᱨᱯᱟᱹᱢ ᱧᱟᱢ ᱞᱮᱠᱷᱟᱱ ᱠᱚᱲᱟᱢ ᱠᱚ ᱯᱟᱨ ᱨᱟᱠᱟᱵ ᱛᱮ ᱫᱟᱹᱨᱭᱟᱹ ᱜᱚᱫᱚᱜ ᱞᱮᱠᱟᱢ ᱟᱹᱭᱠᱟᱹᱣ ᱜᱚᱫᱟ᱾ ᱚᱱᱟᱜᱤᱧ ᱢᱮᱱᱮᱫᱼᱟ, ᱱᱩᱠᱩ ᱠᱚᱲᱟ ᱠᱚ ᱟᱹᱰᱤ ᱪᱮᱦᱨᱟ ᱠᱚ ᱠᱷᱟᱴᱟᱣ ᱞᱮᱱᱟ, ᱰᱷᱮᱨ ᱜᱮ ᱪᱮᱦᱨᱟ᱾ ᱛᱚᱵᱮ ᱨᱮᱞᱣᱮ ᱢᱟᱢᱚ ᱠᱚᱲᱟ ᱦᱚᱸ ᱠᱚᱢ ᱫᱚ ᱵᱟᱠᱚ ᱠᱚᱢᱟ, ᱩᱱᱠᱩᱣᱟᱜ ᱠᱷᱮᱞ ᱦᱚᱸ ᱟᱹᱰᱤ ᱫᱚᱢᱫᱟᱨ ᱜᱮᱭᱟ᱾ ᱛᱚᱵᱮ ᱢᱤᱫᱴᱮᱱ ᱟᱴᱮ ᱠᱚ ᱧᱟᱢ ᱞᱮᱜᱼᱟ ᱯᱮᱱᱟᱞᱴᱤ ᱨᱮᱭᱟᱜ᱾ ᱛᱚᱵᱮ ᱥᱟᱱᱫᱟᱨ ᱵᱟᱪᱟᱣ ᱟᱹᱞᱤᱧ ᱠᱤᱯᱟᱨᱟᱜ ᱟᱹᱰᱤ ᱟᱹᱰᱤ ᱥᱟᱨᱦᱟᱣᱮᱭᱟ᱾ ᱚᱱᱟ ᱢᱮᱱᱛᱮ ᱛᱮᱦᱮᱧ ᱟᱞᱮ ᱮᱛᱚᱦᱚᱵ ᱥᱤᱨᱯᱟᱹ ᱨᱮᱞᱮ ᱦᱚᱠᱫᱟᱨ ᱟᱠᱟᱱᱟ᱾ ᱟᱫᱚᱧ ᱟᱥᱚᱜᱼᱟ ᱱᱚᱣᱟ ᱠᱩᱢᱩᱴ ᱱᱚᱝᱠᱟ ᱡᱤᱭᱟᱹᱲ ᱜᱮ ᱛᱟᱦᱮᱱ ᱢᱟ, ᱟᱨ ᱟᱵᱚ ᱦᱚᱸ ᱱᱚᱝᱠᱟ ᱡᱚᱛᱚ ᱦᱚᱲ ᱱᱚᱣᱟ ᱜᱚᱰᱟ ᱨᱮ ᱱᱚᱝᱠᱟ ᱫᱤᱱᱟᱹᱢ ᱜᱮ ᱨᱟᱹᱥᱠᱟᱹ ᱱᱚᱝᱠᱟ ᱵᱚ ᱛᱟᱦᱮᱱᱟ᱾ ᱤᱱᱟᱹᱜᱮ ᱢᱮᱱ ᱠᱟᱛᱮ ᱟᱹᱰᱤ ᱟᱹᱰᱤ ᱥᱟᱨᱦᱟᱣ, ᱡᱚᱦᱟᱨ᱾ ᱢᱚᱦᱚᱨᱰᱟ ᱱᱤᱨᱵᱟᱪᱚᱱ ᱢᱚᱱᱰᱚᱞ ᱨᱤᱱ ᱮᱠᱥ ᱮᱢᱮᱞᱮ ᱢᱟᱱᱚᱛᱟᱱ ᱠᱷᱮᱞᱟᱨᱟᱢ ᱢᱟᱦᱟᱞᱤ ᱜᱚᱢᱠᱮ ᱛᱟᱹᱠᱤᱱ ᱟᱹᱠᱤᱱᱟᱜ ᱥᱟᱹᱜᱩᱱ ᱛᱤ ᱛᱮ ᱟᱹᱵᱤᱱ ᱱᱚᱣᱟ ᱥᱤᱨᱯᱟᱹ ᱠᱤᱱ ᱪᱟᱞ ᱟᱵᱤᱱᱟ᱾ ᱡᱳᱨᱫᱟᱨ ᱛᱟᱹᱲᱤ ᱦᱩᱭᱩᱜ ᱢᱟ ᱠᱷᱮᱞᱟᱫᱟ ᱞᱟᱹᱜᱤᱫ ᱦᱚᱸ᱾ ᱩᱱᱠᱤᱱ ᱥᱮᱴᱮᱨ ᱠᱤᱱ ᱛᱟᱦᱮᱸ ᱠᱟᱱᱟ, ᱟᱹᱠᱤᱱᱟᱜ ᱥᱟᱹᱜᱩᱱ ᱛᱤ ᱟᱵᱚ ᱠᱚ ᱞᱟᱹᱜᱤᱫ ᱛᱮ ᱢᱮᱱᱟᱜᱼᱟ᱾ ᱱᱤᱥᱪᱤᱛ ᱨᱩᱯ ᱛᱮ ᱟᱵᱚ ᱞᱟᱹᱜᱤᱫ ᱛᱮ ᱢᱤᱫᱴᱟᱝ ᱟᱹᱰᱤ ᱜᱮ ᱜᱚᱨᱚᱵᱽ ᱟᱨ ᱜᱚᱨᱤᱢᱟ ᱨᱮᱭᱟᱜ ᱥᱚᱢᱚᱭ ᱠᱟᱱᱟ᱾ ᱜᱚᱢᱠᱮ, ᱡᱚᱠᱷᱚᱱ 1 ᱠᱞᱟᱥ ᱞᱤᱧ ᱯᱟᱲᱦᱟᱜ ᱠᱟᱱ ᱛᱟᱦᱮᱸᱫ, ᱵᱳᱭ ᱞᱤᱧ ᱯᱟᱲᱦᱟᱣ ᱧᱟᱢ ᱞᱮᱜᱼᱟ, ᱯᱟᱹᱱᱤ ᱯᱤᱵᱚ ᱪᱟᱹᱬᱤ ᱟᱨ ᱯᱚᱭᱥᱟ ᱱᱮᱵᱚ ᱜᱚᱬᱤ᱾ ᱯᱩᱭᱥᱟᱹ ᱥᱟᱞᱟᱜ ᱞᱮᱠᱟ ᱠᱟᱛᱮ ᱤᱫᱤ ᱵᱤᱱ᱾ ᱡᱩᱫᱤ ᱠᱚᱢ ᱜᱮᱭᱟ, ᱮᱱᱠᱷᱟᱱ ᱫᱚ ᱱᱟᱦᱟᱜ ᱢᱮᱱ ᱵᱤᱱ, ᱮᱢ ᱡᱩᱫᱤ ᱟᱹᱵᱤᱱ ᱡᱩᱫᱤ ᱰᱷᱮᱨ ᱜᱮᱭᱟ, ᱚᱱᱟ ᱫᱚ ᱱᱟᱦᱟᱜ ᱥᱩᱱᱩᱢ ᱠᱷᱚᱨᱪᱟ ᱛᱟᱵᱤᱱ᱾ ᱫᱮᱞᱟ ᱵᱚᱱ᱾ ᱛᱚ, ᱱᱚᱜᱼᱚ ᱱᱚᱝᱠᱟ ᱵᱚᱱ ᱧᱮᱞ ᱠᱮᱜᱼᱟ ᱠᱚᱢ ᱥᱚᱢ ᱫᱷᱟᱨᱟ ᱵᱚᱞ ᱮᱱᱮᱡ ᱠᱚᱦᱚᱸ, ᱟᱨ ᱵᱤᱪ ᱨᱮ ᱦᱚᱞᱟ ᱞᱮᱠᱟᱜᱮ ᱟᱨᱦᱚᱸ ᱵᱷᱩᱵᱽᱱᱮᱥᱚᱨ ᱵᱚᱱ ᱵᱷᱮᱡᱟ ᱠᱮᱫᱟ ᱥᱟᱢᱟᱱ, ᱚᱱᱟ ᱤᱫᱤ ᱛᱮ ᱱᱟᱦᱟᱜ ᱠᱷᱮᱞ ᱠᱚ ᱵᱟᱹᱧ ᱫᱮᱠᱷᱟᱣ ᱫᱟᱲᱮᱭᱟᱫ ᱵᱚᱱᱟ᱾ ᱟᱨ ᱡᱟᱦᱟᱸ ᱛᱤᱱᱟᱹᱜ ᱫᱮᱠᱷᱟᱣᱮᱫ ᱵᱚᱱᱟ, ᱤᱱᱟᱹ ᱠᱚᱛᱮ ᱜᱮ ᱛᱟᱵᱚᱱ ᱨᱟᱹᱥᱠᱟᱹ ᱧᱚᱜ ᱠᱚᱜ ᱢᱟ᱾ ᱟᱨ ᱵᱟᱹᱧ ᱫᱮᱠᱷᱟᱣ ᱫᱟᱲᱮᱭᱟᱫ ᱵᱚᱱᱟ, ᱚᱱᱟᱜᱮ ᱟᱹᱰᱤ ᱢᱟᱨᱟᱝ ᱫᱩᱠ ᱠᱟᱛᱷᱟ ᱫᱚ᱾ ᱟᱨ ᱱᱤᱛᱚᱜ ᱱᱚᱣᱟ ᱵᱷᱤᱰᱤᱭᱳ ᱞᱚᱜᱚᱱ ᱫᱷᱟᱨᱟ ᱚᱰᱚᱠ ᱠᱟᱛᱮᱫ ᱟᱨᱦᱚᱸ ᱱᱤᱛᱚᱜ ᱱᱟᱦᱟᱜ ᱪᱟᱞᱟᱣ ᱠᱟᱛᱮᱫ ᱵᱟᱯᱞᱟ ᱚᱲᱟᱜ ᱪᱟᱞᱟᱣ ᱦᱩᱭᱩᱜᱼᱟ, ᱵᱟᱹᱨᱭᱟᱹᱛᱚᱜ᱾ ᱛᱚ ᱚᱱᱟ ᱤᱫᱤ ᱛᱮᱦᱚᱸ ᱵᱟᱹᱧ ᱥᱩᱴ ᱫᱟᱲᱮᱭᱟᱫᱟ ᱠᱤᱪᱷᱤ ᱵᱷᱤᱰᱤᱭᱳ ᱠᱚ, ᱵᱮᱴᱨᱤ ᱠᱚ ᱪᱟᱨᱡᱽ ᱠᱚ ᱪᱟᱵᱟᱭᱮᱱᱟ ᱛᱚ ᱛᱟᱵᱚᱱ ᱠᱮᱢᱮᱨᱟ ᱠᱚᱨᱮᱱᱟᱜ, ᱮᱱᱠᱷᱟᱱ ᱥᱩᱴ ᱦᱚᱸ ᱵᱟᱹᱧ ᱫᱟᱲᱮᱭᱟᱫᱟ᱾ ᱟᱫᱚ ᱪᱮᱫ ᱦᱚᱸ ᱵᱟᱝ ᱠᱟᱱᱟ, ᱮᱱᱛᱮ ᱨᱮᱦᱚᱸ ᱡᱟᱦᱟᱸ ᱛᱤᱱᱟᱹᱜ ᱱᱟᱦᱟᱜ ᱤᱧ ᱥᱩᱴ ᱟᱠᱟᱫ ᱤᱱᱟᱹ ᱠᱚᱛᱮ ᱜᱮ ᱛᱟᱵᱚᱱ ᱨᱟᱹᱥᱠᱟᱹ ᱧᱚᱜᱚᱜ ᱢᱟ᱾ ᱟᱨ ᱵᱟᱯᱞᱟ ᱚᱲᱟᱜ ᱵᱚᱱ ᱪᱟᱞᱟᱜᱼᱟ ᱱᱟᱦᱟᱜ, ᱚᱸᱰᱮ ᱦᱚᱸᱵᱚᱱ ᱧᱮᱞᱟ ᱪᱮᱫ ᱞᱮᱠᱟ, ᱛᱤᱱᱟᱹᱜ ᱡᱷᱟᱹᱞ ᱵᱚᱱ ᱪᱟᱞᱟᱜ ᱠᱟᱱᱟ ᱟᱨ ᱪᱮᱫ ᱠᱚᱛᱮ ᱵᱚᱱ ᱪᱟᱞᱟᱜ ᱠᱟᱱᱟ, ᱚᱱᱟ ᱠᱚ ᱱᱟᱦᱟᱜ ᱡᱚᱛᱚᱣᱟᱜ ᱤᱧ ᱫᱮᱠᱷᱟᱣ ᱟᱵᱚᱱᱟ᱾ ᱯᱨᱟᱭᱤᱡᱽ ᱤᱧ ᱞᱟᱹᱭ ᱛᱚᱨᱟ ᱟᱵᱚᱱ ᱠᱟᱱᱟ, ᱯᱷᱟᱥᱴ ᱥᱮᱠᱮᱱᱰ ᱫᱚ ᱱᱟᱦᱟᱜ ᱨᱩᱫᱽᱜᱷᱩᱴᱩ ᱨᱮᱱ ᱜᱮᱠᱚ ᱧᱟᱢ ᱟᱠᱟᱫᱼᱟ, ᱡᱟᱦᱟᱸ ᱠᱤ 15,000 20,000 ᱛᱟᱦᱮᱸ ᱞᱮᱱᱟ, ᱚᱱᱟ ᱨᱮᱫᱚ ᱵᱟᱱᱟᱨ ᱨᱩᱫᱽᱜᱷᱩᱴᱩ ᱠᱤᱱ ᱤᱫᱤ ᱟᱠᱟᱫᱼᱟ᱾ ᱟᱨ ᱛᱷᱟᱨᱰ ᱨᱮᱫᱚ ᱢᱟᱢᱚ ᱨᱮᱞᱣᱮ ᱤᱫᱤ ᱠᱮᱜᱼᱟ, ᱟᱨ ᱯᱷᱳᱨᱛᱷ ᱫᱚ ᱵᱟᱵᱚᱱ ᱟᱸᱡᱚᱢ ᱜᱚᱫ ᱞᱮᱜᱼᱟ ᱚᱠᱚᱭ ᱤᱫᱤ ᱠᱮᱜᱼᱟ᱾ ᱟᱨ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱡᱚᱦᱟᱨ, ᱥᱟᱹᱜᱩᱱ ᱧᱤᱫᱟᱹ, ᱵᱟᱭ ᱵᱟᱭ᱾